ᱛᱚ ᱥᱟᱱᱟᱢ ᱤᱭᱩᱴᱤᱭᱩᱵᱽ ᱧᱮᱧᱮᱞᱤᱭᱟᱹ ᱠᱚ, ᱤᱧ ᱥᱮᱫ ᱠᱷᱚᱱ ᱢᱟᱲᱟᱝ ᱨᱮ ᱡᱚᱦᱟᱨ᱾ ᱛᱚ ᱛᱮᱦᱮᱧ ᱟᱯᱮ ᱠᱚ ᱥᱟᱢᱟᱝ ᱨᱮ ᱢᱤᱫᱴᱮᱱ ᱢᱟᱹᱫᱟᱹᱲᱤᱭᱟᱹ ᱠᱚᱲᱟ, ᱚᱠᱚᱭ ᱫᱚ ᱟᱹᱞᱤᱧ ᱢᱤᱫ ᱛᱮᱜᱮ ᱞᱤᱧ ᱛᱟᱦᱮᱱ, ᱟᱨ ᱟᱹᱞᱤᱧ ᱟᱭᱢᱟ ᱨᱚᱠᱚᱢ ᱥᱮᱨᱮᱧ ᱨᱮ ᱛᱩᱢᱫᱟᱜ ᱞᱤᱧ ᱨᱩ ᱟᱠᱟᱫ, ᱟᱨ ᱩᱱᱤ ᱢᱟᱹᱫᱟᱹᱲᱤᱭᱟᱹ ᱜᱮ ᱟᱯᱮ ᱥᱟᱢᱟᱝ ᱨᱮᱧ ᱟᱹᱜᱩᱭᱮᱭᱟ, ᱚᱠᱚᱭᱟᱜ ᱛᱩᱢᱫᱟᱜ ᱨᱟᱦᱟᱛᱮ ᱜᱚᱴᱟ ᱫᱤᱥᱚᱢ ᱫᱩᱞ ᱫᱩᱞᱟᱹᱣ ᱠᱟᱱ, ᱟᱨ ᱞᱟᱪᱷᱟᱲ ᱠᱟᱛᱷᱟ ᱞᱮᱠᱟᱛᱮᱵᱚᱱ ᱢᱮᱱ ᱠᱮᱭᱟ ᱡᱮ ᱰᱷᱩᱞᱟᱹ ᱞᱟᱛᱟᱨ ᱪᱩᱴᱤᱭᱟᱹ ᱠᱚ ᱠᱟᱢᱥᱟᱣ ᱩᱰᱩᱠ ᱩᱛᱟᱹᱨᱚᱜᱼᱟ᱾ ᱛᱚ ᱫᱮᱞᱟ ᱩᱱᱤ ᱢᱟᱹᱫᱟᱹᱲᱤᱭᱟᱹ ᱥᱟᱞᱟᱜ ᱜᱮ ᱧᱟᱯᱟᱢ ᱦᱚᱪᱚ ᱵᱚᱱᱟ᱾ ᱫᱮᱞᱟ ᱵᱤᱱ ᱵᱤᱞᱚᱢ ᱛᱮ ᱫᱮᱞᱟ ᱵᱚᱱ ᱧᱟᱯᱟᱢ ᱞᱮᱱ ᱜᱮ᱾ ᱛᱚᱵᱮ ᱜᱟᱛᱮ ᱠᱚ, ᱤᱧ ᱯᱟᱦᱴᱟ ᱥᱮᱫ ᱠᱷᱚᱱ ᱟᱨ ᱢᱤᱫ ᱫᱚᱢ ᱥᱟᱱᱟᱢ ᱠᱚ ᱡᱚᱦᱟᱨ ᱜᱮ᱾ ᱟᱫᱚ ᱟᱹᱰᱤᱜᱟᱱ ᱦᱚᱲ ᱵᱷᱤᱰᱤᱭᱳ ᱧᱮᱞ ᱠᱟᱛᱮ ᱠᱚ ᱠᱚᱢᱮᱱᱴ ᱮᱫᱟ ᱡᱮ, "ᱫᱟᱫᱟ, ᱛᱩᱢᱫᱟᱜ ᱨᱩ ᱫᱚ ᱛᱤᱥ ᱠᱷᱚᱱ ᱵᱮᱱ ᱮᱦᱚᱵᱟ ᱥᱮ ᱛᱤᱥ ᱠᱷᱚᱱ ᱵᱮᱱ ᱪᱮᱫ ᱟᱠᱚᱣᱟ?" ᱟᱫᱚ ᱱᱚᱣᱟ ᱨᱮᱭᱟᱜ ᱢᱤᱫᱴᱮᱱ ᱴᱨᱮᱞᱟᱨ ᱞᱮᱠᱟ, ᱱᱤᱱᱟᱹᱜ ᱞᱟᱹᱴᱩ ᱡᱟᱹᱥᱛᱤ ᱫᱚ ᱵᱟᱝ, ᱨᱩ ᱠᱟᱛᱮ ᱟᱸᱡᱚᱢ ᱵᱚᱱᱟ᱾ ᱟᱨ ᱨᱩ ᱵᱟᱫ ᱜᱮ, ᱟᱨ ᱚᱱᱟ ᱵᱷᱤᱰᱤᱭᱳ ᱧᱮᱞ ᱵᱟᱫ ᱜᱮ ᱠᱚᱢᱮᱱᱴ ᱨᱮ ᱞᱟᱹᱭ ᱛᱟᱵᱚᱱ ᱯᱮ ᱡᱮ ᱚᱱᱞᱟᱭᱤᱱ ᱠᱞᱟᱥ ᱯᱮ ᱠᱩᱥᱤᱜ ᱠᱟᱱᱟ ᱥᱮ ᱚᱯᱷᱞᱟᱭᱤᱱ᱾ ᱡᱩᱫᱤ ᱚᱱᱞᱟᱭᱤᱱ ᱛᱮ ᱥᱩᱵᱤᱫᱷᱟ ᱯᱮ ᱵᱩᱡᱷᱟᱹᱣᱟ, ᱛᱚᱵᱮ ᱟᱹᱞᱤᱧ ᱵᱷᱤᱰᱤᱭᱳ ᱵᱮᱱᱟᱣ ᱠᱟᱛᱮ ᱚᱱᱟ ᱞᱤᱧ ᱰᱟᱞᱟᱣᱟ ᱤᱭᱩᱴᱤᱭᱩᱵᱽ ᱨᱮ, ᱟᱨ ᱚᱱᱟ ᱨᱮ ᱧᱮᱞ ᱠᱟᱛᱮ ᱟᱯᱮ ᱯᱮ ᱪᱮᱫ ᱫᱟᱲᱮᱭᱟᱜᱼᱟ᱾ ᱟᱨ ᱡᱩᱫᱤ ᱚᱯᱷᱞᱟᱭᱤᱱ ᱪᱮᱫ ᱥᱟᱱᱟᱭᱮᱫ ᱯᱮᱭᱟ, ᱛᱚ ᱚᱱᱟ ᱦᱚᱸ ᱢᱚᱡᱽ ᱠᱟᱛᱷᱟ ᱠᱟᱱᱟ᱾ ᱠᱚᱢᱮᱱᱴ ᱨᱮ ᱟᱯᱮᱭᱟᱜ ᱚᱱᱛᱚᱨ ᱠᱟᱛᱷᱟ ᱞᱟᱹᱭ ᱥᱚᱫᱚᱨ ᱛᱟᱵᱚᱱ ᱯᱮ᱾ ᱛᱚᱵᱮ ᱫᱮᱞᱟ ᱱᱟᱥᱮᱱᱟᱜ ᱚᱱᱟ ᱫᱚᱝ ᱨᱮᱭᱟᱜ ᱵᱚᱞ, ᱚᱠᱟ ᱫᱚ ᱯᱟᱹᱦᱤᱞ ᱫᱚᱝ, ᱮᱛᱚᱦᱚᱵ ᱫᱚᱝ ᱠᱚ ᱢᱮᱛᱟᱜᱼᱟ, ᱢᱟᱰᱣᱟ ᱞᱟᱛᱟᱨ ᱨᱮ, ᱚᱠᱟ ᱫᱚ ᱢᱟᱰᱣᱟ ᱡᱟᱜᱟᱣ ᱨᱮ ᱯᱟᱹᱦᱤᱞ ᱫᱚᱝ ᱪᱮᱫ ᱞᱮᱠᱟ ᱠᱚ ᱨᱩᱭᱟ, ᱚᱱᱟ ᱨᱮᱭᱟᱜ ᱱᱟᱥᱮᱱᱟᱜ ᱱᱤᱱᱟᱹᱜ ᱞᱟᱹᱴᱩ ᱵᱚᱱ ᱟᱸᱡᱚᱢ ᱞᱮᱜᱮ᱾ ᱵᱚᱞ ᱫᱚ ᱱᱚᱝᱠᱟ ᱞᱮᱠᱟ ᱠᱟᱱᱟ: ᱫᱟᱜ ᱛᱤᱧ ᱛᱟᱝ ᱛᱤᱧ ᱦᱤᱫᱤᱧ ᱫᱟᱝ ᱫᱟᱝ ᱦᱤᱫᱤᱧ ᱦᱤᱛᱟᱝ ᱦᱤᱛᱟᱝ ᱵᱤᱞᱚᱯ ᱫᱟᱝ᱾ ᱛᱚᱵᱮ ᱫᱮᱞᱟ ᱱᱚᱣᱟ ᱦᱩᱰᱤᱧ ᱵᱚᱞ ᱟᱯᱮ ᱠᱚ ᱥᱟᱢᱟᱝ ᱨᱮ ᱨᱩ ᱟᱛᱮ ᱟᱸᱡᱚᱢ ᱵᱚᱱᱟ᱾ ᱟᱫᱚ ᱱᱚᱰᱮ ᱠᱮᱢᱮᱨᱟ ᱨᱮᱭᱟᱜ ᱩᱱᱟᱹᱜ ᱯᱷᱮᱥᱤᱞᱤᱴᱤ ᱵᱟᱹᱱᱩᱜᱼᱟ, ᱱᱚᱣᱟ ᱢᱳᱵᱟᱭᱤᱞ ᱛᱮᱞᱤᱧ ᱠᱮᱢᱮᱨᱟᱭᱮᱫᱟ, ᱡᱮ ᱵᱟᱱᱟᱨ ᱱᱟᱠᱷᱟ ᱫᱚ ᱵᱟᱹᱞᱤᱧ ᱩᱫᱩᱜ ᱫᱟᱲᱮᱭᱟᱯᱮ ᱠᱟᱱᱟ᱾ ᱱᱚᱣᱟ ᱫᱚ ᱢᱤᱫᱴᱮᱱ ᱠᱷᱟᱹᱞᱤ ᱮᱱᱟᱱ ᱨᱮᱧ ᱨᱚᱲ ᱠᱮᱫ ᱞᱮᱠᱟ ᱠᱩᱴᱤᱥ ᱴᱷᱚᱱᱴᱟ ᱤᱱ ᱢᱟᱨᱟᱝ, ᱠᱩᱴᱤᱥ ᱴᱷᱚᱱᱴᱟ ᱤᱱ ᱢᱟᱨᱟᱝ ᱴᱨᱮᱞᱟᱨ ᱞᱮᱠᱟᱞᱤᱧ ᱩᱫᱩᱜ ᱟᱵᱮᱱᱟ᱾ ᱛᱚᱵᱮ ᱫᱮᱞᱟ ᱵᱚᱱ ᱵᱟᱝ ᱵᱤᱞᱚᱢ ᱠᱟᱛᱮ ᱵᱚᱱ ᱮᱦᱚᱵᱟ᱾ ᱛᱚᱵᱮ ᱦᱚᱸᱜᱼᱚ ᱱᱚᱝᱠᱟ᱾ ᱱᱚᱝᱠᱟ ᱛᱚᱲᱟᱣ ᱫᱚ ᱠᱟᱱᱟ᱾ ᱴᱷᱤᱠ ᱜᱮᱭᱟ, ᱛᱚᱵᱮ ᱮᱦᱚᱵ ᱨᱮᱭᱟᱜ ᱛᱚᱲᱟᱣ ᱪᱮᱫ ᱞᱮᱠᱟ ᱠᱚ ᱛᱚᱲᱟᱣᱟ, ᱚᱱᱟ ᱟᱨ ᱢᱤᱫ ᱫᱚᱢ ᱤᱧ ᱫᱚᱦᱲᱟ ᱟᱵᱚᱱ ᱠᱟᱱᱟ, ᱟᱸᱡᱚᱢ ᱵᱚᱱ᱾ ᱛᱚᱵᱮ ᱞᱟᱦᱟ ᱥᱮᱫ ᱵᱚᱱ ᱟᱸᱡᱚᱢᱟ, ᱥᱟᱹᱨᱫᱤ ᱪᱮᱫ ᱞᱮᱠᱟ ᱠᱚ ᱥᱟᱹᱨᱫᱤᱭᱟ᱾ ᱟᱫᱚ ᱤᱧ ᱢᱚᱛᱚ ᱜᱮ ᱴᱟᱢᱟᱠ ᱫᱚ ᱵᱟᱹᱱᱩᱜᱼᱟ, ᱩᱱᱟᱹᱜ ᱡᱷᱩᱢᱠᱟᱣ ᱫᱚ ᱱᱟᱦᱟᱜ ᱵᱟᱝ ᱥᱟᱰᱮᱭᱟ᱾ ᱟᱫᱚ ᱱᱟᱥᱮᱱᱟᱜ ᱠᱷᱟᱹᱞᱤ ᱠᱚ ᱴᱟᱭᱤᱢ ᱢᱟᱨᱟᱝ ᱵᱚᱱ ᱟᱸᱡᱚᱢ ᱠᱟᱜ ᱞᱮᱜᱮ᱾ ᱛᱚᱵᱮ ᱛᱮᱦᱮᱧᱟᱜ ᱫᱚ ᱱᱤᱱᱟᱹᱜ ᱦᱟᱹᱵᱤᱡ ᱜᱮ᱾ ᱟᱫᱚ ᱵᱷᱤᱰᱤᱭᱳ ᱧᱮᱞ ᱠᱟᱛᱮ ᱡᱩᱫᱤ ᱢᱚᱡᱽ ᱯᱮ ᱵᱩᱡᱷᱟᱹᱣᱟ, ᱛᱚᱵᱮ ᱠᱚᱢᱮᱱᱴ ᱥᱮᱠᱥᱚᱱ ᱨᱮ ᱪᱟᱞᱟᱣ ᱠᱟᱛᱮ ᱞᱟᱹᱭ ᱛᱟᱵᱚᱱ ᱯᱮ᱾ ᱚᱱᱞᱟᱭᱤᱱ ᱠᱞᱟᱥ ᱡᱩᱫᱤ ᱡᱟᱦᱟᱸᱭ ᱠᱚ ᱪᱮᱪᱮᱫ ᱨᱮᱭᱟᱜ ᱤᱪᱪᱷᱩᱠ ᱥᱮ ᱢᱚᱱᱮ ᱵᱚᱱ, ᱥᱮ ᱢᱚᱱ ᱨᱮᱵᱚᱱ ᱵᱩᱡᱷᱟᱹᱣ ᱮᱫᱟ ᱵᱚᱞᱮ ᱵᱟᱝ ᱛᱩᱢᱫᱟᱜ ᱨᱩ ᱪᱮᱫ ᱨᱮᱭᱟᱜ, ᱛᱚᱵᱮ ᱞᱟᱹᱭ ᱛᱟᱵᱚᱱ ᱯᱮ᱾ ᱟᱨ ᱟᱯᱮᱭᱟᱜ ᱚᱱᱛᱚᱨ ᱠᱟᱛᱷᱟ ᱥᱮ ᱢᱚᱱᱮ ᱠᱟᱛᱷᱟ ᱟᱹᱞᱤᱧ ᱚᱱᱟ ᱟᱯᱮᱭᱟᱜ ᱠᱚᱢᱮᱱᱴ ᱦᱚᱛᱮ ᱛᱮ ᱟᱹᱞᱤᱧ ᱞᱤᱧ ᱵᱩᱡᱷᱟᱹᱣᱟ᱾ ᱟᱨ ᱟᱯᱮ ᱦᱟᱹᱵᱤᱡ ᱱᱚᱣᱟ ᱛᱩᱢᱫᱟᱜ ᱨᱩ ᱨᱟᱦᱟ ᱥᱮ ᱛᱩᱢᱫᱟᱜ ᱨᱮᱭᱟᱜ ᱵᱳᱞ ᱟᱯᱮ ᱦᱟᱹᱵᱤᱡ ᱟᱹᱞᱤᱧ ᱞᱤᱧ ᱥᱮᱴᱮᱨ ᱫᱟᱲᱮᱭᱟᱜᱼᱟ᱾ ᱛᱚ ᱢᱟ ᱢᱩᱪᱟᱹᱫ ᱨᱮ ᱟᱨ ᱢᱤᱫ ᱫᱚᱢ ᱥᱟᱱᱟᱢ ᱠᱚ ᱡᱚᱦᱟᱨ ᱜᱮ᱾ ᱛᱚ ᱵᱚᱱᱤᱯᱟᱥ ᱢᱟᱹᱫᱟᱹᱲᱤᱭᱟᱹ, ᱟᱹᱰᱤ ᱟᱭᱢᱟ ᱟᱭᱢᱟ ᱥᱟᱨᱦᱟᱣ᱾ ᱟᱨ ᱵᱚᱭᱦᱟ ᱚᱠᱟᱭ ᱞᱟᱹᱭᱟᱫ ᱵᱚᱱ, ᱟᱹᱰᱤ ᱡᱚᱛᱷᱟᱛ ᱠᱟᱛᱷᱟᱭ ᱞᱟᱹᱭᱟᱫ ᱵᱚᱱᱟ᱾ ᱟᱨ ᱱᱚᱣᱟ ᱠᱟᱛᱷᱟ ᱫᱚ ᱤᱧ ᱵᱟᱹᱦᱩᱣᱟᱜ ᱠᱟᱱᱟ, ᱴᱷᱤᱠ ᱜᱮᱭᱟ᱾ ᱟᱨ ᱱᱚᱣᱟ ᱞᱮᱠᱟ ᱛᱮᱵᱚᱱ ᱠᱟᱹᱢᱤ ᱞᱮᱠᱷᱟᱱ ᱟᱹᱰᱤ ᱵᱮᱥ ᱦᱩᱭᱩᱜ ᱛᱟᱵᱚᱱᱟ ᱱᱟᱦᱟᱜ ᱫᱤᱱ ᱨᱮ, ᱟᱹᱰᱤ ᱱᱟᱯᱟᱭ ᱦᱩᱭᱩᱜ ᱛᱟᱵᱚᱱᱟ᱾ ᱟᱵᱚ ᱡᱩᱣᱟᱹᱱ ᱠᱚ ᱛᱩᱢᱫᱟᱜ ᱴᱟᱢᱟᱠ ᱨᱩ ᱠᱚ ᱪᱮᱫ ᱛᱟᱵᱚᱱᱟ ᱟᱨ ᱟᱠᱚᱣᱟᱜ ᱢᱚᱱ ᱠᱩᱥᱤ ᱠᱚ ᱨᱟᱹᱥᱠᱟᱹ ᱫᱟᱲᱮᱭᱟᱜᱼᱟ᱾ ᱛᱚ ᱢᱟ ᱢᱩᱪᱟᱹᱫ ᱨᱮ ᱤᱧ ᱥᱮᱫ ᱠᱷᱚᱱ ᱟᱯᱮ ᱡᱚᱛᱚ ᱠᱚ ᱡᱚᱦᱟᱨ᱾